ᱠᱩᱠᱞᱤ ᱱᱚᱢᱵᱚᱨ 1, ᱫᱚᱝ ᱫᱚ ᱚᱠᱟ ᱥᱟᱶ ᱡᱚᱯᱲᱟᱣ ᱢᱮᱱᱟᱜᱼᱟ? ᱚᱯᱥᱮᱱ ᱨᱮ ᱢᱮᱱᱟᱜ ᱟᱠᱟᱫ ᱠᱚᱣᱟ ᱪᱷᱟᱹᱴᱭᱟᱹᱨ, ᱵᱟᱯᱞᱟ, ᱵᱷᱟᱸᱰᱟᱱ ᱨᱮ ᱟᱨ ᱡᱚᱛᱚ ᱜᱮ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱡᱚᱛᱚ ᱜᱮ᱾ ᱮᱸᱰᱮᱠᱷᱟᱱ ᱠᱩᱠᱞᱤ ᱱᱚᱢᱵᱚᱨ 1 ᱨᱮᱱᱟᱜ ᱫᱚᱝ ᱫᱚ ᱡᱚᱛᱚ ᱥᱟᱶ ᱜᱮ ᱡᱚᱯᱲᱟᱣ ᱢᱮᱱᱟᱜᱼᱟ᱾ ᱠᱩᱠᱞᱤ ᱱᱚᱢᱵᱚᱨ 2, ᱥᱟᱱᱛᱟᱲᱤ ᱯᱚᱛᱨᱤᱠᱟ ᱫᱚ ᱚᱠᱟ ᱯᱚᱱᱚᱛ ᱠᱷᱚᱱ ᱩᱪᱷᱟᱹᱱᱚᱜ ᱠᱟᱱᱟ? ᱚᱯᱥᱮᱱ ᱨᱮ ᱢᱮᱱᱟᱜ ᱠᱚᱣᱟ ᱚᱯᱥᱮᱱ ᱚ ᱨᱮ ᱡᱷᱟᱲᱠᱷᱚᱸᱰ, ᱚᱯᱥᱮᱱ ᱚᱛ ᱵᱤᱦᱟᱨ, ᱚᱯᱥᱮᱱ ᱚᱜ ᱯᱚᱥᱪᱤᱢ ᱵᱚᱝᱜᱚ, ᱚᱯᱥᱮᱱ ᱚᱝ ᱚᱠᱟ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱮᱱᱟᱜ ᱯᱚᱥᱪᱤᱢ ᱵᱚᱝᱜᱚ ᱠᱷᱚᱱ᱾ ᱞᱟᱦᱟᱱᱛᱤ ᱯᱚᱛᱨᱤᱠᱟ ᱫᱚ ᱯᱚᱥᱪᱤᱢ ᱵᱚᱝᱜᱚ ᱯᱚᱱᱚᱛ ᱠᱷᱚᱱ ᱩᱪᱷᱟᱹᱱᱚᱜ ᱠᱟᱱᱟ᱾ ᱠᱩᱠᱞᱤ ᱱᱚᱢᱵᱚᱨ 3, ᱮᱥᱮᱠᱟ ᱪᱮᱱᱮᱞ ᱫᱚ ᱪᱮᱫ ᱠᱟᱱᱟ? ᱚᱯᱥᱮᱱ ᱚ ᱨᱮ ᱢᱮᱱᱟᱜ ᱟᱠᱟᱫᱮᱭᱟ ᱴᱤᱵᱷᱤ, ᱚᱯᱥᱮᱱ ᱚᱛ ᱨᱮ ᱨᱮᱰᱤᱭᱳ, ᱚᱯᱥᱮᱱ ᱚ ᱨᱮ ᱯᱚᱛᱨᱤᱠᱟ, ᱚᱯᱥᱮᱱ ᱚᱝ ᱨᱮ ᱚᱠᱟ ᱦᱚᱸ ᱵᱟᱝ᱾ ᱱᱚᱣᱟ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜᱼᱟ ᱚᱯᱥᱮᱱ ᱚᱜ ᱨᱮᱱᱟᱜ ᱯᱚᱛᱨᱤᱠᱟ᱾ ᱮᱸᱰᱮᱠᱷᱟᱱ ᱮᱥᱮᱠᱟ ᱪᱮᱱᱮᱞ ᱫᱚ ᱯᱚᱛᱨᱤᱠᱟ ᱠᱟᱱᱟ᱾ ᱠᱩᱠᱞᱤ ᱱᱚᱢᱵᱚᱨ 4, ᱠᱩᱠᱞᱤ ᱱᱚᱢᱵᱚᱨ 4 ᱨᱮ ᱢᱮᱱ ᱮᱫᱟᱭ, ᱫᱚᱝ ᱥᱮᱨᱮᱧ ᱚᱞᱤᱡ ᱞᱮᱠᱟᱛᱮ ᱚᱠᱚᱭ ᱡᱟᱹᱥᱛᱤ ᱵᱚᱱ ᱩᱨᱩᱢᱮᱭᱟ? ᱚᱯᱥᱮᱱ ᱚ ᱫᱩᱨᱜᱟᱹᱭ ᱴᱩᱰᱩ, ᱚᱯᱥᱮᱱ ᱚᱛ ᱫᱩᱨᱜᱟᱹᱭ ᱦᱟᱸᱥᱫᱟ, ᱚᱯᱥᱮᱱ ᱚᱜ ᱫᱩᱨᱜᱟᱹᱭ ᱢᱟᱱᱰᱤ, ᱚᱯᱥᱮᱱ ᱚᱝ ᱫᱩᱨᱜᱟᱹᱭ ᱵᱟᱥᱠᱮ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱫᱩᱨᱜᱟᱹᱭ ᱴᱩᱰᱩ ᱜᱚᱢᱠᱮ᱾ ᱫᱚᱝ ᱥᱮᱨᱮᱧ ᱚᱞᱤᱡ ᱞᱮᱠᱟ ᱛᱮᱫᱚ ᱡᱟᱹᱥᱛᱤ ᱵᱚᱱ ᱩᱨᱩᱢᱮᱭᱟ ᱫᱩᱨᱜᱟᱹᱭ ᱴᱩᱰᱩ ᱜᱚᱢᱠᱮ᱾ ᱠᱩᱠᱞᱤ ᱱᱚᱢᱵᱚᱨ 5, ᱠᱩᱠᱞᱤ ᱱᱚᱢᱵᱚᱨ 5 ᱨᱮ ᱢᱮᱱ ᱮᱫᱟ, ᱵᱷᱟᱵᱽᱱᱟ ᱯᱚᱛᱚᱵ ᱚᱠᱟ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱟᱠᱟᱫᱟ, ᱚᱱᱟ ᱫᱚ ᱪᱮᱫ ᱠᱟᱱᱟ? ᱚᱯᱥᱮᱱ ᱚ ᱨᱮ ᱢᱮᱱᱟᱜ ᱟᱠᱟᱫᱮᱭᱟ ᱚᱱᱚᱬᱦᱮ, ᱚᱯᱥᱮᱱ ᱚᱛ ᱠᱟᱹᱦᱱᱤ, ᱚᱯᱥᱮᱱ ᱚᱜ ᱚᱱᱚᱞ, ᱚᱯᱥᱮᱱ ᱚᱝ ᱜᱟᱢᱟᱢ᱾ ᱱᱚᱣᱟ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱚᱱᱚᱬᱦᱮ᱾ ᱛᱟᱦᱞᱮ ᱵᱷᱟᱵᱽᱱᱟ ᱯᱚᱛᱚᱵ ᱫᱚ ᱚᱱᱚᱬᱦᱮ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱟᱠᱟᱫᱟ᱾